ᱱᱤᱭᱟᱹᱛᱮ ᱥᱩᱯᱨᱤᱢ ᱠᱳᱨᱴ, ᱦᱟᱭ ᱠᱳᱨᱴ ᱱᱤᱭᱟᱹ ᱢᱮᱱᱫᱟ, ᱟᱵᱚ ᱵᱟᱝ ᱫᱚ ᱦᱤᱱᱫᱩ ᱠᱟᱱᱟ, ᱵᱟᱝ ᱫᱚ ᱠᱷᱨᱤᱥᱪᱟᱱ ᱠᱟᱱᱟ, ᱱᱤᱭᱟᱹ ᱵᱟᱨᱮ ᱪᱮᱫ ᱥᱟᱯᱳᱨᱴ ᱠᱟᱱᱟ? ᱱᱤᱭᱟᱹ ᱵᱟᱨᱮ ᱪᱮᱫ ᱢᱮᱱ? ᱚᱱᱟ ᱫᱚ ᱤᱧ ᱵᱟᱹᱧ ᱢᱮᱱ ᱫᱟᱲᱮᱭᱟᱜ, ᱪᱮᱫᱟᱜ ᱡᱮ ᱨᱳᱰ ᱨᱮ ᱟᱞᱚᱯᱮ ᱡᱟᱢᱟ ᱥᱮ, ᱳᱭ᱾ ᱵᱟᱝ ᱠᱟᱱᱟ᱾ ᱫᱷᱚᱨᱚᱢ ᱫᱚ ᱦᱚᱲ ᱠᱚ ᱧᱩᱛᱩᱢ ᱮᱫᱟ ᱫᱷᱚᱨᱚᱢ᱾ ᱟᱫᱚ ᱠᱳᱰ ᱢᱮᱱᱟᱜᱼᱟ ᱡᱤ, ᱠᱳᱰ ᱢᱮᱱᱟᱜᱼᱟ᱾ ᱠᱳᱰ ᱢᱮᱱᱟᱜᱼᱟ ᱛᱚ᱾ ᱩᱫᱽᱫᱮᱥ ᱪᱮᱫ ᱠᱟᱱᱟ? ᱩᱫᱽᱫᱮᱥ ᱪᱮᱫ ᱠᱟᱱᱟ, ᱢᱚᱛᱞᱚᱵ ᱢᱤᱫᱴᱟᱜ ᱠᱚ ᱫᱩᱞᱟᱹᱲ ᱠᱚ, ᱪᱮᱫ ᱞᱮᱠᱟ ᱤᱧ ᱫᱩᱞᱟᱹᱲ ᱠᱮᱫ ᱯᱮᱭᱟ᱾ ᱥᱟᱢᱟᱡᱤᱠ ᱜᱟᱹᱠᱷᱩᱲᱤᱭᱟᱹ ᱠᱚ ᱢᱮᱱᱫᱟ ᱵᱚᱞᱮ ᱱᱤᱭᱟᱹ ᱟᱹᱫᱤᱵᱟᱹᱥᱤ ᱱᱤᱭᱟᱹ ᱫᱚ ᱵᱤᱫᱮᱥᱤ ᱫᱷᱚᱨᱚᱢ ᱠᱟᱱᱟ᱾ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱛᱚ ᱡᱟᱦᱟᱸ ᱞᱮᱠᱟ ᱱᱚᱣᱟ ᱵᱷᱤᱰᱤᱭᱳ ᱨᱮᱯᱮ ᱧᱮᱞ ᱠᱮᱜᱼᱟ ᱛᱮᱦᱮᱧ ᱡᱮ ᱵᱟᱝᱟ ᱱᱩᱭ ᱵᱚᱭᱦᱟᱴᱟᱜ ᱢᱟᱱᱮ ᱠᱷᱨᱤᱥᱪᱟᱱ ᱫᱷᱚᱨᱚᱢ ᱤᱫᱤ ᱠᱟᱛᱮ ᱢᱟᱱᱮ ᱯᱨᱚᱪᱟᱨᱮᱫ ᱛᱟᱦᱮᱱᱮ, ᱟᱨ ᱠᱚ ᱨᱤᱯᱳᱨᱴᱟᱨ ᱡᱚᱠᱷᱚᱱᱮ ᱠᱩᱞᱤ ᱠᱮᱫᱮᱭᱟ, ᱢᱟᱱᱮ ᱚᱱᱠᱟ ᱥᱚᱴᱷᱤᱠ ᱫᱷᱟᱨᱟ ᱡᱟᱦᱟᱱᱟᱜ ᱡᱚᱵᱟᱵ ᱵᱟᱭ ᱮᱢ ᱫᱟᱲᱮᱭᱟᱜᱼᱟ᱾ ᱟᱨ ᱱᱮᱠᱥᱴ ᱱᱚᱣᱟ ᱡᱮ ᱠᱤᱪᱷᱩ ᱫᱤᱱ ᱞᱟᱦᱟ, 2-4 ᱫᱤᱱ ᱞᱟᱦᱟᱨᱮ ᱢᱤᱫᱴᱤᱡ ᱵᱷᱤᱰᱤᱭᱳᱧ ᱟᱯᱞᱳᱰ ᱞᱮᱫ ᱛᱟᱦᱮᱱ ᱪᱮᱱᱮᱞ ᱨᱮ, ᱟᱨ ᱚᱱᱟ ᱨᱮᱫᱚ ᱚᱱᱟ ᱤᱫᱤ ᱠᱟᱛᱮ ᱟᱹᱰᱤᱜᱟᱱ ᱵᱚᱭᱦᱟ ᱜᱮᱠᱚ ᱠᱚᱢᱮᱱᱴ ᱠᱮᱜᱼᱟ ᱡᱮ ᱵᱟᱝᱟ ᱠᱷᱨᱤᱥᱪᱟᱱ ᱫᱷᱚᱨᱚᱢ ᱢᱟᱱᱟᱣ ᱯᱚᱨᱮ ᱦᱚᱸ ᱥᱟᱱᱛᱟᱞ ᱨᱮᱜᱮ ᱠᱚ ᱞᱮᱠᱷᱟᱜᱼᱟ, ᱥᱮ ᱠᱷᱨᱤᱥᱪᱟᱱ ᱡᱟᱦᱟᱸ ᱛᱤᱱᱟᱹᱜ ᱥᱟᱱᱛᱟᱲ ᱦᱚᱲ ᱞᱮ ᱠᱷᱨᱤᱥᱪᱟᱱ ᱟᱠᱟᱱᱟ, ᱩᱱᱠᱩ ᱫᱚ ᱥᱟᱱᱛᱟᱲ ᱨᱮᱜᱮ ᱢᱮᱱᱟᱜ ᱟᱠᱟᱫ ᱞᱮᱭᱟ᱾ ᱛᱚ ᱩᱱᱠᱩ ᱴᱷᱮᱱ ᱢᱤᱫᱴᱤᱡ ᱱᱚᱣᱟ ᱠᱩᱠᱞᱤ ᱛᱟᱦᱮᱱ ᱠᱟᱱᱟ, ᱡᱚᱵᱠᱤ ᱱᱚᱣᱟ ᱵᱷᱤᱰᱤᱭᱳ ᱫᱚ ᱟᱯᱮᱭᱟᱜ ᱫᱷᱚᱨᱚᱢ ᱤᱫᱤ ᱠᱟᱛᱮ ᱥᱮ ᱠᱷᱨᱤᱥᱪᱟᱱ ᱫᱷᱚᱨᱚᱢ ᱥᱮ ᱡᱟᱦᱟᱱ ᱫᱷᱚᱨᱚᱢ ᱤᱫᱤ ᱠᱟᱛᱮ ᱜᱮ, ᱢᱟᱱᱮ ᱠᱳᱱᱳ ᱡᱮ ᱠᱷᱟᱨᱟᱯ ᱚᱱᱟ ᱦᱤᱥᱟᱹᱵ ᱫᱚ ᱵᱟᱭ ᱵᱮᱱᱟᱣ ᱦᱩᱭᱩᱜ ᱠᱟᱱᱟ᱾ ᱱᱚᱣᱟ ᱵᱷᱤᱰᱤᱭᱳ ᱫᱚ ᱮᱠᱪᱩᱭᱮᱞᱤ ᱱᱚᱣᱟ ᱤᱫᱤ ᱠᱟᱛᱮ ᱡᱮ ᱡᱟᱦᱟᱸ ᱫᱷᱚᱨᱚᱢ ᱜᱮ, ᱚᱱᱟ ᱡᱟᱦᱟᱸ ᱫᱷᱚᱨᱚᱢ ᱜᱮᱢ ᱢᱟᱱᱟᱣ, ᱚᱱᱟ ᱫᱷᱚᱨᱚᱢ ᱜᱮ ᱵᱮᱥᱟ᱾ ᱡᱚᱵᱠᱤ ᱠᱷᱨᱤᱥᱪᱟᱱ ᱦᱚᱲ ᱫᱚ ᱠᱷᱨᱤᱥᱪᱟᱱ ᱛᱤᱥ ᱦᱚᱸ ᱠᱷᱟᱨᱟᱯ ᱵᱟᱠᱚ ᱢᱮᱱ ᱛᱟᱠᱚᱣᱟ᱾ ᱟᱵᱚ ᱥᱟᱱᱛᱟᱲ ᱫᱚ ᱟᱵᱚᱣᱟᱜ ᱛᱤᱥ ᱦᱚᱸ ᱠᱷᱟᱨᱟᱯ ᱵᱟᱵᱚ ᱢᱮᱱᱟ, ᱥᱮ ᱦᱤᱱᱫᱩ ᱟᱠᱚᱣᱟᱜ ᱠᱷᱟᱨᱟᱯ ᱛᱤᱥ ᱦᱚᱸ ᱵᱟᱠᱚ ᱢᱮᱱᱟ, ᱢᱩᱥᱞᱤᱢ ᱟᱠᱚᱣᱟᱜ ᱛᱤᱥ ᱦᱚᱸ ᱠᱷᱟᱨᱟᱯ ᱵᱟᱠᱚ ᱢᱮᱱᱟ᱾ ᱛᱚ ᱱᱚᱣᱟ ᱵᱷᱤᱰᱤᱭᱳ ᱫᱚ ᱱᱚᱣᱟ ᱤᱫᱤ ᱠᱟᱛᱮ ᱵᱮᱱᱟᱣ ᱦᱩᱭᱩᱜ ᱠᱟᱱᱟ ᱡᱮ ᱵᱟᱝᱟ ᱡᱟᱦᱟᱸ ᱛᱤᱱᱟᱹᱜ ᱜᱮ ᱱᱤᱛᱚᱜ ᱟᱵᱚᱨᱮᱱ ᱥᱟᱱᱛᱟᱲ ᱵᱚᱭᱦᱟ ᱢᱟᱱᱮ ᱠᱷᱨᱤᱥᱪᱟᱱ ᱫᱷᱚᱨᱚᱢ ᱨᱮ ᱢᱮᱥᱟ ᱠᱟᱛᱮ ᱱᱟᱦᱟᱜ ᱩᱱᱠᱩ ᱠᱚ ᱞᱟᱹᱭᱩᱜ ᱠᱟᱱᱟ ᱡᱮ ᱵᱟᱝᱟ ᱟᱞᱮ ᱫᱚᱞᱮ ᱥᱟᱱᱛᱟᱲ ᱠᱟᱱ ᱜᱮᱭᱟ᱾ ᱢᱟᱱᱮ ᱟᱹᱰᱤᱜᱟᱱ ᱵᱚᱭᱦᱟ ᱜᱮ ᱱᱚᱝᱠᱟ ᱠᱚ ᱠᱚᱢᱮᱱᱴ ᱠᱟᱜᱼᱟ ᱡᱮ ᱵᱟᱝᱟ ᱟᱞᱮ ᱫᱚᱞᱮ ᱥᱟᱱᱛᱟᱲ ᱠᱟᱱ ᱜᱮᱭᱟ᱾ ᱛᱟᱦᱚᱞᱮ ᱱᱩᱠᱩ ᱵᱚᱭᱦᱟ ᱴᱷᱮᱱ ᱢᱤᱫᱴᱤᱡ ᱠᱩᱠᱞᱤ ᱛᱟᱦᱮᱱ ᱠᱟᱱᱟ ᱡᱮ ᱵᱟᱝᱟ ᱡᱩᱫᱤ ᱟᱢ ᱵᱚᱭᱦᱟᱢ ᱞᱟᱹᱭᱩᱜ ᱠᱟᱱᱟ ᱡᱮ ᱵᱟᱝᱟ ᱠᱷᱨᱤᱥᱪᱟᱱ ᱫᱷᱚᱨᱚᱢ ᱢᱟᱱᱟᱣ ᱠᱟᱛᱮ ᱦᱚᱸ ᱡᱮ ᱵᱟᱝᱟ ᱤᱧ ᱫᱚ ᱥᱟᱱᱛᱟᱲ ᱠᱟᱱ ᱜᱤᱭᱟᱹᱧ ᱢᱮᱱᱛᱮ, ᱱᱚᱣᱟ ᱢᱟ ᱟᱹᱰᱤ ᱦᱚᱲ ᱜᱮᱯᱮ ᱫᱟᱣᱟᱭᱮᱜᱼᱟ ᱡᱮ ᱵᱟᱝᱟ ᱟᱞᱮ ᱫᱚ ᱠᱷᱨᱤᱥᱪᱟᱱ ᱫᱷᱚᱨᱚᱢ ᱜᱮᱥᱮ ᱞᱮ ᱢᱟᱱᱟᱣᱮᱜᱼᱟ, ᱡᱟᱹᱛ ᱫᱚ ᱵᱟᱭ ᱵᱚᱫᱚᱞ ᱠᱟᱱ ᱛᱟᱞᱮᱭᱟ᱾ ᱛᱚ ᱪᱚᱞᱚ ᱴᱷᱤᱠ ᱜᱮᱭᱟ, ᱟᱯᱮ ᱞᱟᱜᱟᱱ ᱛᱮ ᱠᱤᱪᱷᱩ ᱜᱟᱱ ᱠᱟᱛᱷᱟᱧ ᱞᱟᱹᱭᱟ᱾ ᱛᱚ ᱡᱩᱫᱤ ᱢᱚᱱᱮ ᱢᱮ ᱟᱢ ᱢᱩᱥᱞᱤᱢ ᱨᱮᱢ ᱪᱟᱞᱟᱜᱼᱟ, ᱢᱩᱥᱞᱤᱢ ᱨᱮᱢ ᱪᱟᱞᱟᱜ ᱠᱷᱟᱱ ᱫᱚ ᱟᱢ ᱚᱸᱰᱮ ᱡᱩᱫᱤ ᱢᱚᱱᱮ ᱢᱮ ᱟᱢᱟᱜ ᱧᱩᱛᱩᱢ ᱰᱮᱥ ᱦᱮᱢᱵᱨᱚᱢ ᱵᱟᱝᱠᱷᱟᱱ ᱢᱩᱨᱢᱩ, ᱡᱟᱦᱟᱱᱟᱜ ᱜᱮ ᱴᱟᱭᱴᱮᱞ ᱱᱟᱦᱟᱜ ᱢᱤᱫᱴᱤᱡ, ᱟᱪᱪᱷᱟ ᱪᱚᱞᱚ ᱤᱧᱟᱹᱜ ᱴᱟᱭᱴᱮᱞ ᱜᱮ ᱢᱟᱨᱰᱤ, ᱰᱮᱥ ᱢᱟᱨᱰᱤ ᱛᱟᱢ ᱧᱩᱛᱩᱢ ᱟᱢᱟᱜ, ᱡᱮ ᱰᱮᱥ ᱢᱟᱨᱰᱤ ᱛᱟᱢ ᱟᱢᱟᱜ ᱧᱩᱛᱩᱢ ᱦᱩᱭᱱᱟ᱾ ᱡᱩᱫᱤ ᱢᱩᱥᱞᱤᱢ ᱨᱮᱢ ᱪᱟᱞᱟᱜᱼᱟ, ᱧᱩᱛᱩᱢ ᱛᱟᱢ ᱫᱚ ᱚᱠᱟ ᱞᱮᱠᱟ ᱵᱚᱫᱚᱞᱟ ᱠᱚ ᱵᱟᱠᱚ ᱵᱚᱫᱚᱞᱟ, ᱛᱚ ᱴᱟᱭᱴᱮᱞ ᱢᱟ ᱵᱚᱫᱚᱞ ᱦᱩᱭᱩᱜ ᱛᱟᱢᱟ᱾ ᱥᱮ ᱢᱩᱥᱞᱤᱢ ᱨᱮ ᱥᱮᱱ ᱠᱟᱛᱮ ᱦᱚᱸ ᱟᱢ ᱢᱟᱨᱰᱤ ᱜᱮᱢ ᱚᱞ ᱫᱟᱲᱮᱭᱟᱜᱼᱟ? ᱵᱟᱝᱟ, ᱠᱷᱟᱱ, ᱡᱟᱦᱟᱱᱟᱜ ᱜᱮ ᱩᱱᱠᱩᱣᱟᱜ ᱴᱟᱭᱴᱮᱞ ᱢᱮᱱᱟᱜ ᱟᱠᱟᱫ, ᱚᱱᱟᱢ ᱚᱞᱟ᱾ ᱦᱤᱱᱫᱩ ᱨᱮᱢ ᱪᱟᱞᱟᱣᱮᱱᱟ, ᱛᱚ ᱦᱤᱱᱫᱩ ᱨᱮ ᱥᱮᱱ ᱯᱚᱨᱮ ᱟᱢ ᱢᱟᱱᱮ ᱚᱞ ᱫᱟᱲᱮᱭᱟᱜ ᱟᱢ ᱡᱮ ᱢᱟᱨᱰᱤ? ᱵᱟᱢ ᱚᱞ ᱫᱟᱲᱮᱭᱟᱜᱼᱟ᱾ ᱡᱟᱦᱟᱱᱟᱜ ᱟᱢᱟᱜ ᱴᱟᱭᱴᱮᱞ ᱚᱱᱟ ᱵᱟᱢ ᱚᱞ ᱫᱟᱲᱮᱭᱟᱜᱼᱟ᱾ ᱛᱚ ᱚᱱᱠᱟ ᱜᱮ ᱡᱩᱫᱤ ᱟᱢ ᱠᱨᱤᱥᱪᱟᱱ ᱨᱮᱢ ᱪᱟᱞᱟᱜ ᱠᱟᱱᱟ, ᱮᱱᱠᱷᱟᱱ ᱫᱚ ᱟᱢᱟᱜ ᱧᱩᱛᱩᱢ ᱥᱮ ᱟᱢᱟᱜ ᱢᱟᱨᱮ ᱛᱮᱭᱟᱜ ᱟᱢᱟᱜ ᱠᱟᱞᱪᱟᱨ ᱡᱟᱦᱟᱸ ᱠᱟᱱᱟ, ᱚᱱᱟ ᱪᱤᱠᱟᱹ ᱟᱢᱟᱜ ᱦᱩᱭ ᱫᱟᱲᱮᱭᱟᱜᱼᱟ? ᱟᱢᱟᱜ ᱵᱚᱫᱚᱞᱮᱱᱟ ᱥᱮ᱾ ᱡᱚᱵᱠᱤ ᱟᱯᱮ ᱡᱚᱛᱚᱱᱟᱜ ᱨᱮᱯᱮ ᱞᱟᱹᱭᱟ ᱡᱮ ᱵᱟᱝᱟ, ᱟᱞᱮ ᱫᱚ ᱥᱟᱱᱛᱟᱲ ᱠᱟᱱ ᱜᱮᱭᱟᱞᱮ᱾ ᱛᱚ ᱵᱟᱯᱞᱟ ᱥᱟᱱᱛᱟᱲᱟᱜ ᱨᱤᱛᱤ ᱨᱮᱣᱟᱡᱽ ᱛᱮ ᱪᱮᱫᱟᱜ ᱵᱟᱯᱮ ᱵᱟᱯᱞᱟᱜ ᱠᱟᱱᱟ? ᱪᱟᱨᱪ ᱨᱮ ᱪᱮᱫᱟᱜ ᱯᱮ ᱵᱟᱯᱞᱟᱜ ᱠᱟᱱᱟ? ᱵᱷᱟᱸᱰᱟᱱ ᱨᱮ ᱚᱠᱟ ᱞᱮᱠᱟ ᱯᱮ ᱵᱷᱟᱸᱰᱟᱱᱚᱜ ᱠᱟᱱᱟ, ᱚᱱᱟ ᱫᱚ ᱤᱧ ᱵᱟᱹᱧ ᱵᱟᱲᱟᱭᱟ, ᱛᱚ ᱵᱟᱹᱧ ᱧᱮᱞ ᱵᱟᱲᱟ ᱟᱠᱟᱫ ᱯᱮᱭᱟ᱾ ᱟᱯᱮ ᱡᱟᱦᱮᱨ ᱨᱮ ᱵᱟᱯᱮ ᱵᱚᱸᱜᱟᱜ ᱠᱟᱱᱟ᱾ ᱢᱟᱱᱮ ᱥᱟᱱᱛᱟᱲᱟᱜ ᱡᱟᱦᱟᱸ ᱠᱟᱞᱪᱟᱨ ᱠᱟᱱᱟ, ᱢᱮᱱ ᱡᱟᱦᱮᱨ ᱨᱮ ᱵᱚᱸᱜᱟ ᱥᱮ ᱥᱤᱢᱟᱹ ᱵᱚᱸᱜᱟ, ᱵᱚᱸᱜᱟ ᱵᱩᱨᱩ ᱨᱮ ᱡᱮᱢᱚᱱ ᱡᱟᱱᱛᱟᱲ ᱵᱟᱯᱮ ᱵᱚᱸᱜᱟᱜ ᱠᱟᱱᱟ, ᱟᱹᱰᱤᱜᱟᱱ ᱜᱮ ᱚᱱᱠᱟ ᱟᱹᱥᱟᱹᱲᱤᱭᱟᱹ ᱵᱟᱯᱮ ᱵᱚᱸᱜᱟᱜ ᱠᱟᱱᱟ, ᱟᱹᱰᱤᱜᱟᱱ ᱵᱚᱸᱜᱟ ᱵᱩᱨᱩ ᱜᱮ ᱚᱱᱠᱟ ᱢᱮᱱᱟᱜ ᱠᱚᱣᱟ ᱡᱮ ᱵᱟᱝᱟ ᱟᱯᱮ ᱵᱟᱯᱮ ᱯᱟᱞᱚᱱᱮᱜᱼᱟ᱾ ᱮᱱᱠᱷᱟᱱ ᱵᱟᱯᱮ ᱯᱟᱞᱚᱱᱮᱫ ᱠᱷᱟᱱ ᱫᱚ ᱥᱟᱱᱛᱟᱲ ᱨᱮ ᱪᱤᱠᱟᱹ ᱯᱮ ᱛᱟᱦᱮᱸ ᱫᱚᱦᱚᱜ ᱠᱟᱱᱟ? ᱟᱯᱮ ᱢᱟ ᱠᱨᱤᱥᱪᱟᱱ ᱮᱱᱟ ᱯᱮ, ᱥᱟᱱᱛᱟᱲ ᱨᱮ ᱵᱟᱯᱮ ᱛᱟᱦᱮᱸ ᱫᱚᱦᱚᱜᱼᱟ ᱥᱮ᱾ ᱟᱫᱚ ᱱᱚᱣᱟ ᱫᱚ ᱟᱯᱮ ᱩᱭᱦᱟᱹᱨ ᱨᱮᱱᱟᱜ ᱵᱮᱯᱟᱨ ᱠᱟᱱᱟ ᱡᱮ ᱵᱟᱝᱟ ᱟᱯᱮ ᱠᱤ ᱟᱯᱮ ᱨᱮᱱ ᱵᱚᱸᱜᱟ ᱵᱩᱨᱩ ᱠᱚ ᱥᱟᱞᱟᱜ ᱞᱤᱜᱟᱞ ᱩᱛᱟᱹᱨ ᱯᱮ ᱠᱟᱹᱢᱤᱭᱮᱫᱼᱟ? ᱡᱚᱵᱠᱤ ᱤᱧ ᱨᱮᱱ ᱦᱚᱸ ᱟᱹᱰᱤ ᱜᱟᱱ ᱜᱮ ᱜᱟᱛᱮ ᱢᱮᱱᱟᱜ ᱟᱠᱟᱫ ᱠᱚᱣᱟ ᱡᱮ ᱵᱟᱝᱟ ᱦᱚ, ᱢᱩᱱᱰᱟ ᱥᱮ ᱟᱵᱚ ᱥᱟᱱᱛᱟᱲ ᱦᱚᱲ ᱜᱮ, ᱩᱱᱠᱩ ᱦᱚᱸ ᱠᱨᱤᱥᱪᱟᱱ ᱫᱷᱚᱨᱚᱢ ᱜᱮᱠᱚ ᱯᱟᱞᱚᱱ ᱟᱠᱟᱫᱼᱟ᱾ ᱟᱨ ᱩᱱᱠᱩᱢ ᱠᱩᱞᱤ ᱠᱚ ᱠᱷᱟᱱ ᱫᱚ ᱟᱯᱮ ᱫᱚᱯᱮ ᱪᱤᱞᱤ ᱠᱟᱱᱟ? ᱩᱱᱠᱩ ᱫᱚᱠᱚ ᱞᱟᱹᱭᱟ ᱟᱞᱮ ᱫᱚᱞᱮ ᱠᱨᱤᱥᱪᱟᱱ ᱠᱟᱱᱟ᱾ ᱩᱱᱠᱩ ᱢᱟ ᱢᱤᱫ ᱫᱤᱱ ᱦᱚᱸ ᱟᱹᱣᱨᱤᱧ ᱟᱸᱡᱚᱢ ᱠᱚᱣᱟ ᱡᱮ ᱵᱟᱝ ᱟᱞᱮ ᱫᱚᱞᱮ ᱥᱟᱱᱛᱟᱲ ᱠᱟᱱᱟ᱾ ᱥᱟᱱᱛᱟᱲ ᱠᱚ ᱵᱟᱹᱜᱤ ᱟᱠᱟᱫᱼᱟ ᱛᱚᱵᱮ ᱨᱮᱥᱮ ᱠᱨᱤᱥᱪᱟᱱ ᱠᱚ ᱞᱟᱹᱭᱩᱜ ᱠᱟᱱᱟ᱾ ᱛᱚ ᱟᱯᱮ ᱪᱤᱠᱟᱹ ᱯᱮ ᱞᱟᱹᱭᱩᱜ ᱠᱟᱱᱟ ᱡᱮ ᱵᱟᱝᱟ ᱤᱧ ᱫᱚ ᱥᱟᱱᱛᱟᱲ ᱠᱟᱱ ᱜᱤᱭᱟᱹᱧ? ᱥᱟᱱᱛᱟᱲ ᱠᱚᱢᱟᱢ ᱵᱟᱹᱜᱤ ᱠᱮᱫ, ᱠᱨᱤᱥᱪᱟᱱ ᱮᱱᱟᱢ᱾ ᱟᱨ ᱡᱚᱵᱠᱤ ᱟᱞᱮᱨᱮᱱ ᱩᱱᱠᱩ ᱜᱟᱛᱮ ᱠᱚ, ᱩᱱᱠᱩ ᱦᱚᱸᱛᱚ ᱚᱱᱠᱟ ᱜᱮᱠᱚ ᱞᱟᱹᱭᱚᱜᱼᱟ ᱡᱮ ᱵᱟᱝᱟ ᱟᱞᱮ ᱫᱚ ᱠᱨᱤᱥᱪᱟᱱ ᱠᱟᱱ ᱜᱮᱭᱟᱞᱮ᱾ ᱡᱚᱵᱠᱤ ᱥᱟᱱᱛᱟᱲ ᱠᱚᱦᱚᱸ ᱟᱹᱰᱤ ᱜᱟᱱ ᱜᱮ ᱠᱨᱤᱥᱪᱟᱱ ᱨᱮᱠᱚ ᱪᱟᱞᱟᱣ ᱠᱟᱱᱟ, ᱜᱟᱛᱮ ᱢᱮᱱᱟᱜ ᱟᱠᱟᱫ ᱠᱚᱣᱟ, ᱦᱚ ᱠᱚᱦᱚᱸ ᱢᱮᱱᱟᱜ ᱟᱠᱟᱫ ᱠᱚᱣᱟ ᱥᱮ ᱢᱩᱱᱰᱟ ᱠᱚᱦᱚᱸ ᱢᱮᱱᱟᱜ ᱟᱠᱟᱫ ᱠᱚᱣᱟ᱾ ᱩᱱᱠᱩ ᱦᱚᱸ ᱟᱹᱰᱤ ᱠᱤᱪᱷᱩ ᱩᱨᱟᱝ ᱠᱚ ᱢᱮᱱᱟᱜ ᱟᱠᱟᱫ ᱠᱚᱣᱟ, ᱴᱤᱨᱠᱤ ᱠᱚ ᱚᱠᱟ ᱡᱟᱹᱛ ᱠᱚᱨᱮ ᱠᱚ ᱦᱤᱡᱩᱜᱼᱟ, ᱴᱤᱨᱠᱤ ᱠᱚ ᱡᱚᱵᱠᱤ ᱟᱹᱫᱤᱵᱟᱹᱥᱤ ᱠᱮᱴᱮᱜᱚᱨᱤ ᱨᱮᱜᱮ ᱠᱚ ᱦᱤᱡᱩᱜᱼᱟ, ᱩᱱᱠᱩ ᱠᱚ ᱟᱹᱰᱤ ᱜᱟᱱ ᱢᱮᱱᱟᱜ ᱟᱠᱟᱫ ᱠᱚᱣᱟ᱾ ᱩᱱᱠᱩ ᱠᱷᱩᱫ ᱠᱚ ᱞᱟᱹᱭᱟ ᱡᱮ ᱵᱟᱝᱟ ᱟᱞᱮ ᱫᱚ ᱠᱨᱤᱥᱪᱟᱱ ᱠᱟᱱᱟᱞᱮ, ᱟᱹᱫᱤᱵᱟᱹᱥᱤ ᱵᱟᱠᱚ ᱞᱟᱹᱭᱚᱜᱼᱟ᱾ ᱡᱚᱵᱠᱤ ᱥᱟᱱᱛᱟᱲ ᱨᱮᱜᱮ ᱡᱩᱫᱤ ᱯᱮ ᱞᱮᱠᱷᱟᱜ ᱠᱟᱱᱟ, ᱮᱱᱠᱷᱟᱱ ᱥᱟᱱᱛᱟᱲᱟᱜ ᱨᱤᱛᱤ ᱨᱮᱣᱟᱡᱽ ᱛᱮᱜᱮ᱾ ᱟᱨ ᱵᱟᱫ ᱵᱟᱹᱠᱤ ᱫᱤᱱ ᱫᱚ ᱡᱮᱢᱚᱱ 25 ᱰᱤᱥᱮᱢᱵᱚᱨ ᱨᱮᱫᱚ ᱯᱮ ᱞᱟᱹᱭᱟ ᱱᱚᱣᱟ ᱫᱚ ᱥᱚᱦᱨᱟᱭ ᱠᱟᱱ ᱛᱟᱞᱮᱭᱟ, ᱫᱟᱸᱥᱟᱭ ᱮᱱᱮᱡ ᱴᱟᱭᱤᱢ ᱫᱚ ᱫᱟᱸᱥᱟᱭ ᱮᱱᱮᱡ ᱯᱮ ᱪᱟᱞᱟᱜ ᱠᱟᱱᱟ᱾ ᱛᱚ ᱱᱚᱣᱟ ᱫᱚ ᱜᱟᱞᱟᱛ ᱠᱟᱱᱟ ᱥᱮ? ᱢᱤᱫᱴᱤᱡ ᱫᱷᱚᱨᱚᱢ ᱟᱯᱱᱟᱣ ᱠᱟᱛᱮ ᱟᱨ ᱢᱤᱫᱴᱤᱡ ᱫᱷᱚᱨᱚᱢ ᱨᱮᱱᱟᱜ ᱠᱟᱞᱪᱟᱨ ᱱᱤᱵᱷᱟᱹᱣ ᱫᱚ, ᱱᱚᱣᱟ ᱫᱚ ᱟᱯᱮ ᱱᱤᱡᱮᱨ ᱵᱚᱸᱜᱟ ᱵᱩᱨᱩ ᱥᱟᱞᱟᱜ ᱜᱮ ᱵᱟᱹᱲᱤᱡ ᱯᱮ ᱵᱮᱵᱚᱦᱟᱨᱮᱜᱼᱟ, ᱢᱤᱫ ᱦᱤᱥᱟᱹᱵ ᱛᱮᱫᱚ ᱧᱮᱞ ᱞᱮᱠᱷᱟᱱ ᱫᱚ ᱜᱟᱱᱚᱜᱼᱟ᱾ ᱛᱚ ᱱᱚᱣᱟ ᱫᱚ ᱮᱠᱪᱩᱭᱮᱞᱤ ᱟᱯᱮᱭᱟᱜ ᱫᱷᱚᱨᱚᱢ ᱫᱚ ᱵᱟᱹᱧ ᱴᱟᱨᱜᱮᱴᱮᱜᱼᱟ᱾ ᱛᱚ ᱱᱚᱣᱟ ᱫᱚ ᱱᱩᱠᱩ ᱦᱚᱲ ᱠᱚ ᱞᱟᱜᱟᱱ ᱠᱟᱱᱟ ᱡᱮ ᱵᱟᱝᱟ ᱟᱯᱮ ᱠᱷᱨᱤᱥᱪᱟᱱ ᱨᱮ ᱥᱮᱱ ᱠᱟᱛᱮ ᱦᱚᱸ ᱡᱟᱦᱟᱸᱭ ᱦᱚᱲ ᱥᱟᱱᱛᱟᱲ ᱜᱮᱯᱮ ᱞᱟᱹᱭᱩᱜ ᱠᱟᱱᱟ ᱯᱮ, ᱟᱯᱮ ᱫᱚ ᱫᱷᱚᱨᱚᱢᱮᱢ ᱵᱚᱫᱚᱞ ᱠᱮᱫ ᱛᱟᱢᱟ, ᱮᱱᱠᱷᱟᱱ ᱫᱚ ᱡᱚᱛᱚᱱᱟᱜ ᱜᱮ ᱵᱚᱫᱚᱞᱚᱜ ᱠᱟᱱ ᱛᱟᱢᱟ ᱥᱮ, ᱟᱢᱟᱜ ᱠᱟᱞᱪᱟᱨ, ᱟᱢᱟᱜ ᱟᱹᱨᱤᱪᱟᱹᱞᱤ, ᱡᱚᱛᱚᱱᱟᱜ ᱜᱮ᱾ ᱡᱚᱵᱠᱤ ᱟᱯᱮ ᱵᱟᱯᱮ ᱵᱚᱫᱚᱞᱮᱜᱼᱟ, ᱛᱚ ᱵᱚᱫᱚᱞ ᱫᱚᱨᱠᱟᱨ ᱠᱟᱱ ᱛᱟᱯᱮᱭᱟ ᱱᱚᱣᱟ ᱫᱚ᱾ ᱟᱨ ᱵᱚᱲᱦᱮ ᱛᱮ ᱥᱟᱱᱛᱟᱲ ᱞᱟᱹᱭᱩᱜ ᱫᱚ ᱱᱚᱣᱟ ᱫᱚ ᱵᱟᱭ ᱡᱩᱛᱩᱜ ᱠᱟᱱᱟ, ᱟᱯᱮ ᱨᱮᱱ ᱵᱚᱸᱜᱟ ᱵᱩᱨᱩ ᱠᱚ ᱥᱟᱞᱟᱜ ᱜᱮ ᱢᱤᱫᱴᱤᱡ ᱯᱮ ᱵᱤᱥᱣᱟᱥ ᱜᱷᱟᱛᱮᱜᱼᱟ ᱱᱚᱣᱟ ᱫᱚ᱾ ᱟᱨ ᱢᱤᱫᱴᱤᱡ ᱠᱟᱛᱷᱟ, ᱟᱪᱪᱷᱟ, ᱟᱯᱮ ᱡᱮᱯᱮ ᱞᱟᱹᱭᱩᱜ ᱠᱟᱱᱟ ᱡᱮ ᱵᱟᱝᱟ ᱟᱞᱮ ᱫᱚ ᱥᱟᱱᱛᱟᱲ ᱛᱟᱦᱮᱱ ᱛᱩᱞᱩᱡ ᱡᱩᱫᱤ ᱠᱷᱨᱤᱥᱪᱟᱱ ᱞᱮ ᱪᱟᱞᱟᱣ ᱮᱱᱟ, ᱮᱱᱠᱷᱟᱱ ᱫᱚ ᱥᱟᱱᱛᱟᱲ ᱜᱮᱞᱮ ᱛᱟᱦᱮᱱ ᱠᱟᱱᱟ, ᱥᱮ ᱠᱷᱨᱤᱥᱪᱟᱱ ᱫᱚᱠᱚ ᱟᱹᱫᱤᱵᱟᱹᱥᱤ ᱠᱟᱱᱟ᱾ ᱟᱹᱰᱤᱜᱟᱱ ᱵᱷᱤᱰᱤᱭᱳ ᱨᱮ ᱱᱚᱝᱠᱟ ᱦᱚᱸ ᱧᱮᱞ ᱦᱩᱭ ᱠᱟᱱᱟ ᱡᱮ ᱵᱟᱝᱟ ᱠᱷᱨᱤᱥᱪᱟᱱ ᱫᱚᱠᱚ ᱟᱹᱫᱤᱵᱟᱹᱥᱤ ᱠᱟᱱᱟ᱾ ᱛᱚ ᱟᱯᱮ ᱴᱷᱮᱱ ᱫᱚ ᱢᱤᱫᱴᱤᱡ ᱠᱟᱛᱷᱟ ᱱᱤᱭᱟᱹ ᱛᱟᱦᱮᱱ ᱠᱟᱱᱟ ᱡᱮ ᱡᱟᱦᱟᱸ ᱛᱤᱱᱟᱹᱜ ᱜᱮ ᱡᱟᱹᱥᱛᱤ ᱟᱢᱮᱨᱤᱠᱟ, ᱞᱚᱱᱰᱚᱱ, ᱚᱱᱟ ᱠᱚᱨᱮ ᱢᱟ ᱡᱟᱹᱥᱛᱤ ᱠᱷᱨᱤᱥᱪᱟᱱ ᱫᱷᱚᱨᱚᱢ ᱢᱟᱱᱟᱣ ᱣᱟᱞᱟ ᱦᱚᱲ ᱜᱮ ᱢᱮᱱᱟᱜ ᱟᱠᱟᱫ ᱠᱚᱣᱟ, ᱡᱚᱵᱠᱤ ᱫᱩᱱᱤᱭᱟᱹ ᱡᱟᱠᱟᱛ ᱨᱮ ᱡᱟᱹᱥᱛᱤ ᱠᱷᱨᱤᱥᱪᱟᱱ ᱫᱷᱚᱨᱚᱢ ᱢᱟᱱᱟᱣ ᱣᱟᱞᱟ ᱦᱚᱲ ᱢᱮᱱᱟᱜ ᱟᱠᱟᱫ ᱠᱚᱣᱟ᱾ ᱛᱚ ᱩᱱᱠᱩ ᱟᱹᱫᱤᱵᱟᱹᱥᱤ ᱵᱟᱠᱚ ᱞᱟᱹᱭᱩᱜ ᱠᱟᱱᱟ, ᱩᱱᱠᱩ ᱢᱟ ᱯᱤᱭᱳᱨ ᱠᱷᱨᱤᱥᱪᱟᱱ ᱜᱮᱠᱚ ᱞᱟᱹᱭᱩᱜ ᱠᱟᱱᱟ ᱡᱮ ᱵᱟᱝᱟ ᱟᱞᱮ ᱫᱚ ᱠᱷᱨᱤᱥᱪᱟᱱ ᱠᱟᱱᱟᱞᱮ, ᱯᱤᱭᱳᱨ ᱠᱷᱨᱤᱥᱪᱟᱱ᱾ ᱥᱮ ᱩᱱᱠᱩᱣᱟᱜ ᱨᱮᱦᱚᱸ ᱡᱟᱦᱟᱱᱟᱜ ᱢᱤᱠᱥᱤᱝ ᱢᱮᱱᱟᱜ ᱟᱠᱟᱫᱼᱟ? ᱵᱟᱹᱱᱩᱜ ᱟᱠᱟᱫᱼᱟ ᱥᱮ᱾ ᱮᱱᱠᱷᱟᱱ ᱫᱚ ᱟᱯᱮ ᱪᱮᱫᱟᱜ ᱢᱤᱠᱥᱤᱝ ᱯᱮ ᱫᱚᱦᱚᱭᱮᱫᱼᱟ? ᱦᱮᱸ, ᱠᱷᱨᱤᱥᱪᱟᱱ ᱨᱮᱢ ᱪᱟᱞᱟᱜ ᱠᱟᱱ ᱠᱷᱟᱱ ᱵᱚᱭᱦᱟ ᱠᱷᱨᱤᱥᱪᱟᱱ ᱜᱮ ᱞᱟᱹᱭᱩᱜ ᱢᱮᱥᱮ, ᱟᱨᱦᱚᱸ ᱥᱟᱱᱛᱟᱲ ᱨᱮᱱᱟᱜ ᱴᱮᱜᱽ ᱪᱮᱫᱟᱜ ᱮᱢ ᱤᱫᱤ ᱛᱚᱨᱟᱭᱮᱫᱼᱟ? ᱡᱚᱵᱠᱤ ᱟᱨᱦᱚᱸ ᱡᱩᱫᱤ ᱯᱮ ᱫᱟᱲᱮᱭᱟᱜ ᱠᱷᱟᱱ ᱧᱩᱛᱩᱢ ᱠᱚ ᱴᱟᱭᱴᱮᱞ ᱠᱚ ᱪᱮᱧᱡᱽ ᱛᱟᱨᱟ ᱫᱚᱨᱠᱟᱨ, ᱛᱚᱵᱮᱱᱟ ᱢᱤᱫᱴᱤᱡ ᱥᱚᱵᱷᱟᱭ ᱮᱢᱟ᱾ ᱵᱟᱝᱠᱷᱟᱱ ᱫᱚ ᱟᱫᱷᱟ ᱥᱩᱫᱷᱟᱹ ᱫᱳᱜᱽᱞᱟ ᱱᱮᱛᱟ ᱞᱮᱠᱟ ᱠᱟᱨᱵᱟᱨ ᱫᱚ ᱵᱟᱭ ᱡᱩᱛᱩᱜ ᱠᱟᱱᱟ ᱡᱮ ᱵᱟᱝᱟ ᱞᱟᱹᱭᱩᱜ ᱠᱟᱱᱟᱢ ᱥᱟᱱᱛᱟᱲ, ᱫᱷᱚᱨᱚᱢᱮᱢ ᱯᱟᱞᱚᱱᱮᱜᱼᱟ ᱠᱷᱨᱤᱥᱪᱟᱱ᱾ ᱛᱚ ᱱᱚᱜᱼᱚ ᱱᱟ ᱵᱤᱥᱚᱭ ᱜᱮ ᱱᱚᱣᱟ ᱵᱷᱤᱰᱤᱭᱳ ᱫᱚ ᱛᱟᱦᱮᱸ ᱠᱟᱱᱟ᱾ ᱜᱮᱫᱟᱨᱤᱝ ᱠᱚ ᱦᱩᱭ ᱦᱚᱪᱚᱭᱮᱫᱟ, ᱢᱟᱱᱮ ᱠᱚ ᱢᱟᱱᱟᱣ ᱮᱫᱟ᱾ ᱟᱨ ᱡᱮ ᱠᱤ ᱢᱤᱫᱴᱟᱝ ᱯᱨᱮᱢ ᱨᱮᱭᱟᱜ, ᱡᱮ ᱠᱤ ᱤᱥᱚᱨ ᱫᱚ ᱱᱚᱣᱟ ᱫᱷᱟᱹᱨᱛᱤ ᱨᱮᱱ ᱦᱚᱲ ᱠᱚ ᱫᱩᱞᱟᱹᱲ ᱠᱮᱫ ᱠᱚᱣᱟᱭ᱾ ᱟᱨ ᱱᱚᱣᱟ ᱫᱚ ᱡᱚᱛᱚ ᱦᱚᱲ ᱞᱟᱹᱜᱤᱫ, ᱡᱚᱛᱚ ᱦᱚᱲ ᱞᱟᱹᱜᱤᱫ ᱠᱟᱱᱟ, ᱡᱮ ᱠᱤ ᱩᱱᱤ ᱦᱮᱡ ᱮᱱᱟ ᱫᱩᱞᱟᱹᱲ᱾ ᱱᱩᱭ ᱵᱚᱭᱦᱟ ᱡᱟᱦᱟᱸ ᱞᱮᱠᱟ ᱠᱚ ᱠᱩᱞᱤᱭᱮ ᱠᱟᱱᱟ, ᱡᱮ ᱠᱩᱞᱤ ᱠᱮᱫᱮᱭᱟ ᱠᱚ ᱡᱮ ᱯᱨᱚᱪᱟᱨᱮᱫ ᱛᱟᱦᱮᱱᱮ ᱟᱠᱚᱭᱤᱡ ᱵᱚᱸᱜᱟ ᱵᱩᱨᱩ ᱤᱫᱤ ᱠᱟᱛᱮ, ᱪᱚᱞᱚ ᱴᱷᱤᱠ ᱜᱮᱭᱟ, ᱯᱨᱚᱪᱟᱨ ᱠᱮᱜᱼᱟᱢ, ᱴᱷᱤᱠ ᱜᱮᱭᱟ᱾ ᱛᱚ ᱱᱚᱣᱟ ᱠᱩᱠᱞᱤ ᱛᱟᱦᱮᱱ ᱠᱟᱱᱟ ᱡᱮ ᱥᱟᱱᱛᱟᱲ ᱨᱮ ᱛᱟᱦᱮᱱ ᱛᱩᱞᱩᱡ ᱢᱤᱫ ᱫᱤᱱ ᱜᱟᱱ ᱦᱚᱸ ᱵᱟᱢ ᱯᱨᱚᱪᱟᱨ ᱞᱟᱜᱼᱟ, ᱥᱮ ᱮᱴᱟᱜᱟᱜ ᱨᱮ ᱛᱟᱦᱮᱱ ᱛᱩᱞᱩᱡ ᱮᱴᱟᱜ ᱠᱚᱦᱚᱸ ᱚᱱᱠᱟ ᱵᱟᱠᱚ ᱯᱨᱚᱪᱟᱨ ᱟᱠᱟᱫ ᱛᱟᱠᱚᱣᱟ᱾ ᱛᱚ ᱱᱚᱣᱟ ᱨᱮᱜᱮ ᱟᱵᱚ ᱥᱟᱱᱛᱟᱲ ᱦᱚᱲ ᱱᱮᱛᱟᱨ ᱡᱟᱦᱟᱸ ᱧᱮᱞᱚᱜ ᱠᱟᱱᱟ, ᱢᱟᱱᱮ ᱠᱷᱨᱤᱥᱪᱟᱱ ᱫᱷᱚᱨᱚᱢ ᱯᱮ ᱯᱟᱞᱚᱱᱮᱫ ᱠᱷᱟᱱ ᱜᱮ ᱪᱮᱫᱟᱜ ᱟᱹᱰᱤ ᱜᱟᱱ ᱢᱟᱱᱮ ᱯᱮ ᱯᱨᱚᱪᱟᱨᱮᱜᱼᱟ? ᱛᱚ ᱯᱨᱚᱪᱟᱨ ᱨᱮᱱᱟᱜ ᱩᱪᱤᱛ ᱵᱟᱝ ᱠᱟᱱᱟ᱾ ᱡᱩᱫᱤ ᱠᱷᱨᱤᱥᱪᱟᱱ ᱫᱷᱚᱨᱚᱢ ᱵᱮᱥ ᱜᱮᱭᱟ, ᱮᱱᱠᱷᱟᱱ ᱫᱚ ᱦᱚᱲ ᱚᱴᱳᱢᱮᱴᱤᱠ ᱠᱚ ᱪᱟᱞᱟᱜᱼᱟ᱾ ᱡᱟᱦᱟᱸ ᱡᱤᱱᱤᱥ ᱵᱮᱥ ᱛᱟᱦᱮᱱᱟ, ᱚᱱᱟ ᱨᱮᱫᱚ ᱦᱚᱲ ᱚᱴᱳᱢᱮᱴᱤᱠ ᱠᱚ ᱪᱟᱞᱟᱜᱼᱟ᱾ ᱥᱮ ᱡᱟᱦᱟᱸ ᱡᱤᱱᱤᱥ ᱨᱮ ᱦᱚᱲᱟᱜ ᱤᱪᱪᱷᱟ ᱛᱟᱦᱮᱱᱟ, ᱚᱱᱟ ᱨᱮ ᱚᱴᱳᱢᱮᱴᱤᱠ ᱠᱚ ᱪᱟᱞᱟᱜᱼᱟ᱾ ᱯᱨᱚᱪᱟᱨ ᱨᱮᱱᱟᱜ ᱞᱟᱹᱠᱛᱤ ᱜᱮ ᱵᱟᱝ ᱠᱟᱱᱟ᱾ ᱵᱚᱭᱦᱟ, ᱟᱢᱮᱢ ᱢᱟᱱᱟᱣ ᱠᱮᱜᱼᱟ, ᱟᱢᱮᱢ ᱯᱟᱞᱚᱱᱮᱜᱼᱟ, ᱪᱚᱞᱚ ᱴᱷᱤᱠ ᱜᱮᱭᱟ, ᱨᱟᱹᱥᱠᱟᱹ ᱨᱮᱱᱟᱜ ᱠᱟᱛᱷᱟ ᱠᱟᱱᱟ, ᱟᱢᱮᱢ ᱢᱟᱱᱟᱣᱮᱜᱼᱟᱢ, ᱯᱟᱞᱚᱱᱮᱜᱼᱟ, ᱢᱟᱱᱟᱣ ᱢᱮ᱾ ᱛᱚ ᱟᱢ ᱥᱟᱶᱛᱮ ᱟᱨᱦᱚᱸ ᱦᱚᱲ ᱪᱮᱫᱟᱜ ᱡᱚᱲᱟᱣ ᱥᱟᱱᱟᱭᱮᱫ ᱢᱮᱭᱟ? ᱡᱩᱫᱤ ᱩᱱᱤ ᱡᱚᱲᱟᱣ ᱥᱟᱱᱟᱭᱮ ᱠᱷᱟᱱ ᱫᱚ ᱟᱡ ᱱᱤᱡᱮ ᱱᱤᱡᱮ ᱛᱮᱫ ᱛᱮᱜᱮ ᱪᱟᱞᱟᱜ ᱫᱚᱭ, ᱟᱢ ᱛᱷᱚᱲᱤ ᱢᱮᱱ ᱦᱩᱭᱩᱜ ᱛᱟᱢᱟ ᱱᱚᱣᱟ ᱡᱤᱱᱤᱥ, ᱵᱟᱭ ᱢᱮᱱ ᱦᱩᱭᱩᱜᱼᱟ ᱥᱮ᱾ ᱛᱚ ᱱᱚᱣᱟ ᱵᱷᱤᱰᱤᱭᱳ ᱫᱚ ᱱᱚᱣᱟ ᱦᱤᱥᱟᱹᱵ ᱜᱮ, ᱱᱚᱣᱟ ᱵᱷᱤᱰᱤᱭᱳ ᱨᱮᱫᱚ ᱱᱚᱣᱟ ᱱᱤᱱᱟᱹᱜ ᱜᱮ ᱛᱟᱦᱮᱸ ᱠᱟᱱᱟ ᱡᱮ ᱵᱟᱝᱟ ᱡᱟᱦᱟᱸ ᱛᱤᱱᱟᱹᱜ ᱜᱮᱯᱮ ᱞᱟᱹᱭᱩᱜ ᱠᱟᱱᱟ ᱡᱮ ᱵᱟᱝᱟ ᱟᱞᱮ ᱫᱚ ᱥᱟᱱᱛᱟᱲ ᱨᱮᱜᱮ ᱞᱮ ᱞᱮᱠᱷᱟᱜᱼᱟ, ᱛᱚ ᱵᱚᱭᱦᱟ ᱟᱯᱮ ᱜᱮ ᱱᱤᱡᱮ ᱛᱮᱫ ᱛᱮᱜᱮ ᱱᱤᱡᱮᱨᱟᱜ ᱤᱭᱟᱹ ᱯᱮ ᱠᱷᱟᱨᱟᱯᱮᱜᱼᱟ ᱥᱮ᱾ ᱢᱚᱱᱮ ᱢᱮ ᱵᱤᱫᱮᱥ ᱨᱤᱱ ᱡᱩᱫᱤ ᱠᱚ ᱦᱤᱡᱩᱜᱼᱟ, ᱩᱱᱠᱩ ᱡᱩᱫᱤ ᱠᱚ ᱠᱩᱞᱤ ᱯᱮᱭᱟ ᱡᱮ ᱵᱟᱝᱟ, ᱢᱚᱱᱮ ᱯᱮ ᱡᱩᱫᱤ ᱵᱤᱫᱮᱥ ᱨᱤᱱ ᱠᱚ ᱦᱤᱡᱩᱜᱼᱟ ᱟᱨ ᱡᱩᱫᱤ ᱩᱱᱠᱩ ᱠᱚ ᱠᱩᱞᱤ ᱯᱮᱭᱟ ᱟᱯᱮ ᱫᱚ ᱪᱤᱞᱤ ᱫᱷᱚᱨᱚᱢ ᱠᱟᱱᱟ ᱯᱮ, ᱮᱱᱠᱷᱟᱱ ᱠᱷᱨᱤᱥᱪᱟᱱ ᱜᱮᱯᱮ ᱞᱟᱹᱭᱩᱜᱼᱟ ᱥᱮ ᱚᱴᱳᱢᱮᱴᱤᱠ᱾ ᱟᱨ ᱡᱩᱫᱤ ᱢᱤᱫᱴᱤᱡ ᱠᱷᱨᱤᱥᱪᱟᱱ ᱦᱚᱲᱮ ᱠᱩᱞᱤ ᱢᱮᱭᱟ, ᱠᱷᱨᱤᱥᱪᱟᱱ ᱜᱮᱢ ᱞᱟᱹᱭᱩᱜᱼᱟ ᱥᱮ ᱚᱴᱳᱢᱮᱴᱤᱠ᱾ ᱟᱢ ᱞᱟᱹᱭᱩᱜ ᱟᱢ ᱠᱤ ᱥᱟᱱᱛᱟᱲ ᱠᱟᱹᱱᱟᱹᱧ? ᱵᱟᱢ ᱞᱟᱹᱭᱩᱜᱼᱟ᱾ ᱮᱱᱠᱷᱟᱱ ᱡᱚᱠᱷᱚᱱ ᱞᱟᱹᱭ ᱜᱮ ᱵᱟᱢ ᱞᱟᱹᱭᱩᱜ ᱠᱟᱱᱟ ᱥᱟᱱᱛᱟᱲ, ᱮᱱᱠᱷᱟᱱ ᱫᱚ ᱥᱟᱱᱛᱟᱲᱟᱜ ᱴᱮᱜᱽ ᱫᱚ ᱦᱟᱛᱟᱣ ᱫᱚ ᱠᱷᱟᱨᱟᱯ ᱡᱤᱱᱤᱥ ᱠᱟᱱᱟ ᱥᱮ᱾ ᱛᱚ ᱱᱚᱣᱟ ᱫᱚ ᱩᱭᱦᱟᱹᱨ ᱨᱮᱱᱟᱜ ᱵᱮᱯᱟᱨ ᱠᱟᱱᱟ᱾ ᱟᱨ ᱡᱩᱫᱤᱢ ᱢᱮᱛᱟ ᱠᱚᱣᱟ, ᱞᱟᱹᱭ ᱟᱠᱚ ᱟᱯᱮ ᱫᱚ ᱢᱟᱱᱮ ᱦᱤᱱᱫᱩ ᱫᱷᱚᱨᱚᱢ ᱛᱟᱦᱚᱞᱮ ᱪᱮᱫᱟᱜ ᱯᱮ ᱯᱟᱞᱚᱱᱮᱜᱼᱟ? ᱦᱤᱱᱫᱩ ᱫᱷᱚᱨᱚᱢ ᱫᱚ ᱟᱹᱰᱤ ᱜᱟᱱ ᱜᱮᱠᱚ ᱯᱟᱞᱚᱱᱮᱜᱼᱟ, ᱩᱱᱠᱩ ᱞᱟᱜᱟᱱ ᱛᱮᱦᱚᱸ ᱢᱟᱱᱮ ᱱᱚᱣᱟ ᱫᱚ ᱦᱩᱭᱩᱜ ᱠᱟᱱᱟ ᱡᱮ ᱵᱟᱝ ᱱᱮᱛᱟᱨ ᱦᱚᱸ ᱟᱹᱰᱤ ᱦᱚᱲ ᱢᱚᱱᱫᱤᱨ ᱠᱚᱨᱮ ᱠᱚ ᱵᱚᱸᱜᱟᱭᱮᱜᱼᱟ, ᱡᱚᱵᱠᱤ ᱟᱵᱚᱣᱟᱜ ᱵᱟᱝ ᱠᱟᱱᱟ᱾ ᱛᱚ ᱵᱟᱭ ᱵᱟᱛᱟᱣ ᱩᱛᱟᱹᱨᱟ, ᱪᱤᱠᱟᱹᱭᱮᱭᱟᱢ ᱩᱱᱤ? ᱡᱚᱵᱚᱨ ᱡᱩᱥᱴᱤ ᱢᱟ ᱵᱟᱢ ᱛᱟᱞ ᱫᱚᱞ ᱫᱟᱲᱮᱭᱟᱭᱟ ᱥᱮ᱾ ᱡᱟᱦᱟᱸ ᱞᱮᱠᱟ ᱟᱯᱮ ᱠᱷᱨᱤᱥᱪᱟᱱ ᱨᱮᱯᱮ ᱪᱟᱞᱟᱣᱮᱱᱟ, ᱛᱚ ᱟᱯᱮ ᱢᱟ ᱡᱟᱦᱟᱸᱭ ᱡᱟᱦᱟᱱᱟᱜ ᱵᱟᱠᱚ ᱵᱤᱨᱳᱫᱷ ᱠᱟᱜ ᱯᱮᱭᱟ ᱥᱮ, ᱥᱮᱠᱚ ᱫᱟᱞ ᱛᱚᱞ ᱠᱮᱫ ᱯᱮᱭᱟ, ᱚᱱᱠᱟ ᱢᱟ ᱵᱟᱝᱟ ᱥᱮ᱾ ᱛᱚ ᱩᱱᱠᱩ ᱦᱚᱸ ᱵᱟᱠᱚ ᱵᱟᱛᱟᱣ ᱩᱛᱟᱹᱨ ᱠᱷᱟᱱᱮᱢ ᱪᱤᱠᱟᱹᱭᱟ? ᱡᱚᱵᱠᱤ ᱵᱟᱝ ᱠᱟᱱᱟ ᱟᱵᱚᱣᱟᱜ ᱫᱚ᱾ ᱢᱮᱱ ᱠᱟᱛᱷᱟ ᱫᱚ ᱱᱚᱜᱼᱚ ᱱᱟ᱾ ᱛᱚ ᱪᱚᱞᱚ, ᱱᱤᱭᱟᱹ ᱵᱷᱤᱰᱤᱭᱳ ᱨᱮᱫᱚ ᱱᱤᱝᱠᱟᱹ ᱜᱮ᱾ ᱛᱚ ᱱᱚᱣᱟ ᱠᱚᱢᱮᱱᱴ ᱠᱚ ᱟᱹᱰᱤ ᱜᱟᱱ ᱦᱮᱡ ᱞᱮᱱᱛᱮ ᱱᱚᱣᱟ ᱵᱷᱤᱰᱤᱭᱳ ᱫᱚ ᱵᱮᱱᱟᱣ ᱦᱩᱭᱱᱟ᱾ ᱛᱚ ᱱᱚᱝᱠᱟ ᱜᱮ ᱟᱨᱦᱚᱸ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱱᱚᱝᱠᱟ ᱱᱟᱣᱟ ᱱᱟᱣᱟ ᱴᱚᱯᱤᱠ ᱤᱫᱤ ᱠᱟᱛᱮᱱ᱾ ᱛᱚ ᱱᱚᱣᱟ ᱵᱷᱤᱰᱤᱭᱳ ᱫᱚ ᱦᱮᱴ ᱞᱟᱜᱟᱱ ᱫᱚ ᱵᱟᱝ ᱠᱟᱱ ᱛᱟᱦᱮᱱ, ᱥᱮ ᱟᱯᱮᱭᱟᱜ ᱫᱷᱚᱨᱚᱢ ᱠᱷᱟᱨᱟᱯ ᱤᱫᱤ ᱠᱟᱛᱮᱱ ᱫᱚ ᱵᱟᱝᱟ᱾ ᱛᱚ ᱡᱟᱦᱟᱸ ᱛᱤᱱᱟᱹᱜ ᱦᱚᱲ ᱠᱷᱨᱤᱥᱪᱟᱱ ᱨᱮ ᱥᱮᱱ ᱠᱟᱛᱮ ᱥᱟᱱᱛᱟᱲ ᱯᱮ ᱞᱟᱹᱭᱩᱜ ᱠᱟᱱᱟ, ᱛᱚ ᱱᱩᱜᱼᱩ ᱱᱩᱠᱩ ᱠᱷᱟᱹᱛᱤᱨ ᱱᱚᱣᱟ ᱵᱷᱤᱰᱤᱭᱳ ᱫᱚ ᱛᱟᱦᱮᱸ ᱠᱟᱱᱟ ᱡᱮ ᱵᱚᱭᱦᱟ, ᱟᱯᱮ ᱫᱚ ᱠᱷᱨᱤᱥᱪᱟᱱ ᱨᱮᱯᱮ ᱥᱮᱱ ᱟᱠᱟᱱ ᱫᱚ ᱪᱮᱫᱟᱜ ᱟᱨᱦᱚᱸ ᱥᱟᱱᱛᱟᱲ ᱨᱮᱱᱟᱜ ᱴᱮᱜᱽ ᱯᱮ ᱦᱟᱛᱟᱣ ᱫᱟᱲᱮᱭᱟᱜᱼᱟ? ᱯᱤᱭᱳᱨ ᱠᱷᱨᱤᱥᱪᱟᱱ ᱨᱮ ᱞᱮᱠᱷᱟᱜ ᱯᱮᱥᱮ, ᱥᱟᱱᱛᱟᱲ ᱨᱮᱱᱟᱜ ᱴᱮᱜᱽ ᱪᱮᱫᱟᱜ ᱯᱮ ᱤᱫᱤᱭᱟ? ᱵᱟᱯᱮ ᱠᱩᱥᱤ ᱟᱠᱟᱫ ᱛᱮᱯᱮ ᱪᱮᱧᱡᱽ ᱟᱠᱟᱫᱼᱟ ᱥᱮ?